ᱢᱟᱛᱟᱞ ᱵᱮᱴᱟ 5000 ᱞᱟᱹᱜᱤᱫ ᱟᱡ ᱵᱟᱵᱟᱭ ᱫᱟᱞ ᱜᱚᱡ ᱠᱮᱫᱮᱭᱟ᱾ ᱦᱳᱭ ᱜᱟᱛᱮ ᱠᱚ, ᱟᱹᱰᱤ ᱫᱩᱠ ᱨᱮᱱᱟᱜ ᱜᱷᱚᱴᱚᱱᱟ ᱱᱤᱛᱚᱜ ᱟᱸᱡᱚᱢᱚᱜ ᱠᱟᱱᱟ᱾ ᱢᱤᱫᱴᱮᱱ ᱢᱟᱛᱟᱞ ᱵᱮᱴᱟ ᱟᱡ ᱵᱟᱵᱟ 5000 ᱯᱩᱭᱥᱟᱹ ᱞᱟᱹᱜᱤᱫ ᱮ ᱫᱟᱞ ᱜᱚᱡ ᱠᱮᱫᱮᱭᱟ᱾ ᱛᱚᱵᱮ ᱱᱚᱣᱟ ᱫᱚ ᱪᱮᱫ ᱞᱮᱠᱟ ᱜᱷᱚᱴᱚᱱᱟ ᱦᱩᱭᱱᱟ, ᱱᱚᱣᱟ ᱵᱟᱵᱚᱫ ᱛᱮ ᱯᱩᱨᱟᱹ ᱰᱤᱴᱮᱞ ᱨᱮᱧ ᱞᱟᱹᱭ ᱯᱮᱭᱟ᱾ ᱛᱚᱵᱮ ᱱᱚᱣᱟ ᱵᱷᱤᱰᱤᱭᱳ ᱯᱩᱨᱟᱹ ᱧᱮᱞ ᱛᱟᱵᱚᱱ ᱯᱮ᱾ ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚᱵᱮ ᱜᱟᱛᱮ ᱠᱚ, ᱟᱵᱚ ᱥᱚᱢᱟᱡᱽ ᱨᱮ ᱫᱤᱱ ᱫᱤᱱ ᱟᱹᱰᱤ ᱵᱟᱹᱲᱤᱡ ᱵᱟᱹᱲᱤᱡ ᱜᱷᱚᱴᱚᱱᱟ ᱟᱸᱡᱚᱢᱚᱜ ᱠᱟᱱᱟ᱾ ᱟᱵᱚ ᱥᱚᱢᱟᱡᱽ ᱨᱮᱱ ᱡᱟᱦᱟᱸᱭ ᱠᱩᱲᱤ ᱜᱤᱫᱽᱨᱟᱹ ᱠᱟᱱᱟ ᱠᱚ, ᱩᱱᱠᱩ ᱮᱴᱟᱜ ᱥᱚᱢᱟᱡᱽ ᱥᱮᱫ ᱠᱚ ᱪᱟᱞᱟᱜ ᱠᱟᱱᱟ᱾ ᱟᱨ ᱚᱱᱟ ᱥᱟᱶᱛᱮ ᱟᱵᱚᱨᱮᱱ ᱠᱩᱲᱤ ᱜᱤᱫᱽᱨᱟᱹ ᱠᱚ ᱜᱚᱡ ᱮᱫ ᱠᱚᱣᱟ ᱠᱚ, ᱮᱴᱟᱜ ᱡᱟᱹᱛᱤ ᱨᱮᱱ ᱠᱚᱲᱟ ᱠᱚᱠᱚ ᱜᱚᱡ ᱮᱫ ᱠᱚᱣᱟ᱾ ᱚᱱᱟ ᱥᱟᱶᱛᱮ ᱟᱨᱦᱚᱸ ᱟᱵᱚ ᱡᱟᱭᱜᱟ ᱠᱚᱠᱚ ᱨᱮᱡ ᱮᱫ ᱵᱚᱱᱟ᱾ ᱥᱮ ᱟᱨᱦᱚᱸ ᱟᱹᱰᱤ ᱨᱚᱠᱚᱢ ᱟᱵᱚ ᱥᱚᱢᱟᱡᱽ ᱨᱮ ᱚᱱᱠᱟᱱᱟᱜ ᱧᱮᱞᱚᱜ ᱠᱟᱱᱟ ᱡᱮ ᱟᱵᱚᱣᱟᱜ ᱥᱚᱢᱟᱡᱽ ᱵᱟᱹᱭ ᱵᱟᱹᱭ ᱛᱮ ᱞᱤᱪᱟᱹᱲ ᱤᱫᱤᱜ ᱠᱟᱱᱟ, ᱠᱚᱢᱡᱳᱨ ᱤᱫᱤᱜ ᱠᱟᱱᱟ, ᱟᱵᱚ ᱥᱚᱢᱟᱡᱽ ᱨᱮᱱ ᱦᱚᱲ ᱠᱚ ᱠᱚᱢᱡᱳᱨ ᱤᱫᱤᱜ ᱠᱟᱱᱟ, ᱟᱨ ᱥᱟᱱᱟᱢ ᱞᱮᱠᱟᱛᱮ ᱟᱵᱚ ᱵᱚᱱ ᱞᱟᱛᱟᱨ ᱤᱫᱤᱜ ᱠᱟᱱᱟ᱾ ᱛᱚᱵᱮ ᱟᱨ ᱱᱤᱛᱚᱜ ᱱᱚᱣᱟ ᱢᱤᱫᱴᱮᱱ ᱜᱷᱚᱴᱚᱱᱟ ᱟᱸᱡᱚᱢ ᱟᱠᱟᱱᱟ ᱡᱮ ᱟᱵᱚ ᱟᱹᱫᱤᱵᱟᱹᱥᱤ ᱥᱚᱢᱟᱡᱽ ᱨᱮᱱᱟᱜ ᱠᱟᱱ ᱜᱮᱭᱟ᱾ ᱦᱮᱸ, ᱱᱚᱣᱟ ᱫᱚ ᱟᱵᱚ ᱥᱟᱱᱛᱟᱞ ᱟᱹᱫᱤᱵᱟᱹᱥᱤ ᱥᱚᱢᱟᱡᱽ ᱨᱮᱱᱟᱜ ᱫᱚ ᱵᱟᱝ ᱠᱟᱱᱟ, ᱢᱮᱱᱠᱷᱟᱱ ᱟᱹᱫᱤᱵᱟᱹᱥᱤ ᱥᱚᱢᱟᱡᱽ ᱨᱮᱱᱟᱜ ᱠᱟᱱ ᱜᱮᱭᱟ ᱱᱚᱣᱟ ᱫᱚ, ᱡᱮ ᱢᱤᱫᱴᱮᱱ ᱟᱹᱰᱤ ᱵᱟᱹᱲᱤᱡ ᱜᱷᱚᱴᱚᱱᱟ᱾ ᱟᱨ ᱱᱚᱣᱟ ᱫᱚ ᱦᱟᱸᱜ ᱦᱟᱺᱰᱤ ᱯᱟᱹᱨᱣᱟᱹ ᱠᱷᱟᱹᱛᱤᱨ ᱛᱮᱜᱮ᱾ ᱟᱵᱚ ᱵᱚᱱ ᱵᱟᱰᱟᱭ ᱜᱮᱭᱟ ᱥᱮ ᱡᱚᱛᱚ ᱦᱚᱲ ᱯᱟᱞᱮ ᱱᱚᱣᱟ ᱫᱚᱯᱮ ᱢᱟᱱᱟᱣ ᱜᱮᱭᱟ, ᱟᱯᱮ ᱦᱟᱺᱰᱤ ᱯᱟᱹᱨᱣᱟᱹ ᱯᱮ ᱧᱩᱭ ᱨᱮᱦᱚᱸ ᱱᱚᱣᱟ ᱫᱚ ᱡᱟᱹᱨᱩᱲ ᱯᱮ ᱢᱟᱱᱟᱣ ᱜᱮᱭᱟ ᱡᱮ ᱦᱟᱺᱰᱤ ᱯᱟᱹᱨᱣᱟᱹ ᱠᱷᱟᱹᱛᱤᱨ ᱛᱮ ᱟᱵᱚ ᱥᱚᱢᱟᱡᱽ ᱨᱮ ᱟᱹᱰᱤ ᱵᱟᱹᱲᱤᱡ ᱦᱩᱭᱩᱜ ᱠᱟᱱᱟ᱾ ᱟᱹᱰᱤ ᱟᱭᱢᱟ ᱡᱟᱦᱟᱸᱭ ᱵᱟᱵᱟ ᱦᱚᱲ ᱠᱟᱱᱟ ᱠᱚ, ᱩᱱᱤ ᱦᱟᱺᱰᱤ ᱯᱟᱹᱨᱣᱟᱹ ᱧᱩ ᱠᱟᱛᱮ ᱟᱠᱚᱨᱮᱱ ᱜᱚᱜᱚ ᱦᱚᱲ ᱥᱮ ᱟᱠᱚᱨᱮᱱ ᱟᱭᱳ ᱦᱚᱲ ᱥᱮ ᱟᱠᱚᱨᱮᱱ ᱮᱨᱟ ᱠᱚ ᱫᱟᱞ ᱠᱚ ᱛᱟᱦᱮᱱᱟ᱾ ᱟᱨ ᱚᱱᱟ ᱥᱟᱶᱛᱮ ᱵᱟᱵᱟ ᱦᱟᱺᱰᱤ ᱧᱩᱭᱟ, ᱚᱱᱟ ᱜᱤᱫᱽᱨᱟᱹ ᱠᱚᱭ ᱫᱟᱞ ᱠᱚ ᱛᱟᱦᱮᱱᱟ, ᱟᱨ ᱜᱤᱫᱽᱨᱟᱹ ᱠᱚ ᱵᱟᱭ ᱯᱟᱲᱦᱟᱣ ᱦᱚᱪᱚ ᱠᱚ ᱛᱟᱦᱮᱱᱟ, ᱮᱜᱮᱨ ᱠᱚ ᱛᱟᱦᱮᱱᱟ, ᱱᱚᱝᱠᱟᱱᱟᱜ ᱟᱹᱰᱤ ᱜᱷᱚᱴᱚᱱᱟ ᱧᱮᱞᱚᱜ ᱠᱟᱱᱟ᱾ ᱛᱚ ᱱᱚᱣᱟ ᱦᱟᱺᱰᱤ ᱯᱟᱹᱨᱣᱟᱹ ᱠᱷᱟᱹᱛᱤᱨ ᱛᱮ ᱟᱵᱚᱣᱟᱜ ᱥᱚᱢᱟᱡᱽ ᱨᱮ ᱟᱹᱰᱤ ᱵᱟᱹᱲᱤᱡ ᱦᱩᱭᱩᱜ ᱠᱟᱱᱟ᱾ ᱛᱚ ᱱᱚᱰᱮ ᱦᱚᱸ ᱱᱚᱣᱟ ᱦᱟᱺᱰᱤ ᱯᱟᱹᱨᱣᱟᱹ ᱠᱷᱟᱹᱛᱤᱨ ᱛᱮᱜᱮ ᱱᱚᱝᱠᱟ ᱫᱚ ᱦᱩᱭ ᱠᱟᱱᱟ᱾ ᱛᱚ ᱱᱚᱰᱮ ᱦᱟᱸᱜ ᱦᱤᱱᱫᱤ ᱛᱮᱠᱚ ᱚᱞ ᱟᱠᱟᱜᱼᱟ, ᱛᱚ ᱚᱱᱟ ᱟᱯᱮ ᱯᱟᱲᱦᱟᱣ ᱠᱟᱛᱮᱧ ᱟᱸᱡᱚᱢ ᱯᱮ ᱠᱟᱱᱟ᱾ शराबी बेटे ने 5000 रुपया नहीं देने पर पिता के सिर पर डंडा मारा, मौत। ᱛᱚ ᱱᱚᱰᱮ ᱚᱞ ᱫᱟ ᱵᱟᱥᱣᱟᱲᱟ ᱨᱮᱱᱟᱜ ᱠᱟᱱᱟ, ᱱᱚᱣᱟ ᱫᱚ ᱯᱟᱞᱮ ᱦᱟᱸᱜ ᱱᱚᱣᱟ ᱫᱚ ᱨᱟᱡᱚᱥᱛᱷᱟᱱ ᱨᱮᱱᱟᱜ ᱠᱟᱱᱟ᱾ बांसवाड़ा सदर थाना क्षेत्र के सुभाष नगर सामरिया गांव के एक पुत्र ने पिता की पीट पीट कर हत्या कर दी। घटना की जानकारी पर पुलिस के आला अधिकारियों ने मौका देखा, साथ ही शव को एमजी अस्पताल की मॉर्चरी में सुरक्षित रखवाया है। थानाधिकारी ने बताया कि संघर्ष में घायल हुए आरोपी को डिटेन कर अस्पताल में भर्ती करवाया गया है। वारदात रविवार सुबह दोपहर 2:30 बजे की है। 50 वर्षीय कैप्सन अपने घर के अहाते में बैठा था। ᱠᱮᱯᱥᱚᱱ ᱢᱟᱱᱮ ᱟᱡ ᱵᱟᱵᱟ, ᱩᱱᱤ ᱫᱚ ᱫᱩᱲᱩᱵ ᱠᱟᱱ ᱛᱟᱦᱮᱱᱟ, ᱚᱲᱟᱜ ᱨᱮᱱᱟᱜ ᱨᱟᱪᱟ ᱨᱮ ᱫᱩᱲᱩᱵ ᱠᱟᱱ ᱛᱟᱦᱮᱱᱟ᱾ तभी उसका 26 वर्षीय पुत्र दिलीप आया और पिता से 5000 रुपये की मांग करने लगा। 5000 ᱴᱟᱠᱟᱭ ᱠᱚᱭᱮ ᱠᱟᱱᱟ ᱟᱡ ᱵᱟᱵᱟ᱾ पिता ने इनकार कर दिया, ᱟᱡ ᱵᱟᱵᱟᱭ ᱢᱮᱱᱟ ᱵᱟᱹᱧ ᱮᱢᱟᱢᱟ᱾ इसके बाद बाप बेटे में विवाद होने लगा, ᱡᱷᱚᱜᱽᱲᱟᱜ ᱠᱤᱱ ᱫᱷᱩᱨᱟᱹᱣ ᱮᱱᱟ᱾ बताया जा रहा है कि दिलीप ने शराब पी रखी थी, ᱟᱨ ᱫᱤᱞᱤᱯ ᱫᱚ ᱦᱟᱺᱰᱤ ᱧᱩ ᱟᱠᱟᱫ ᱛᱟᱦᱮᱱᱟ, ᱟᱨ ᱦᱟᱺᱰᱤ ᱧᱩ ᱠᱟᱛᱮ ᱦᱮᱡ ᱮᱱᱟᱭ ᱟᱨ ᱟᱡ ᱵᱟᱵᱟ 5000 ᱴᱟᱠᱟᱭ ᱠᱚᱭᱮ ᱠᱟᱱ ᱛᱟᱦᱮᱱᱟ, ᱟᱨ ᱩᱱᱤ ᱵᱟᱭ ᱮᱢᱟᱭ ᱠᱟᱱᱟ᱾ ᱛᱚ ᱩᱱ ᱜᱷᱟᱹᱲᱤᱡ ᱩᱱᱠᱤᱱ ᱛᱟᱞᱟᱨᱮ ᱡᱷᱚᱜᱽᱲᱟ, ᱢᱟᱱᱮ ᱢᱚᱪᱟ ᱛᱮᱠᱤᱱ ᱡᱷᱚᱜᱽᱲᱟᱜ ᱠᱤᱱ ᱫᱷᱩᱨᱟᱹᱣ ᱮᱱᱟ, ᱨᱩᱦᱮᱫᱚᱜ ᱠᱤᱱ ᱫᱷᱩᱨᱟᱹᱣ ᱮᱱᱟ᱾ उसने पिता को थप्पड़ मार दिया। इसके बाद दोनों के बीच जमकर हाथापाई हुई। ᱵᱟᱱᱟ ᱦᱚᱲ ᱛᱷᱟᱯᱟᱜ ᱠᱤᱱ ᱫᱷᱩᱨᱟᱹᱣ ᱮᱱᱟ᱾ ᱪᱮᱫᱟᱜ ᱥᱮ ᱟᱡ ᱵᱟᱵᱟ ᱡᱚᱠᱷᱚᱱ ᱩᱱᱤ ᱜᱤᱫᱽᱨᱟᱹ ᱟᱡ ᱵᱟᱵᱟᱭ ᱛᱷᱟᱯᱟᱭᱮᱫᱮ ᱠᱟᱱᱟ, ᱛᱚ ᱟᱡ ᱵᱟᱵᱟ ᱦᱚᱸᱭ ᱨᱟᱹᱜᱤᱜ ᱜᱮᱭᱟ, ᱩᱱᱤ ᱦᱚᱸ ᱱᱩᱭᱮ ᱛᱷᱟᱯᱟᱭ ᱜᱮᱭᱟ᱾ तो इसके बाद दोनों के बीच जमकर हाथापाई हुई। दिलीप ने पास में पड़ा लकड़ी के मोटा डंडा उठाकर पिता के सिर में दे मारा। ᱟᱨ ᱫᱤᱞᱤᱯ ᱫᱚ ᱚᱱᱟ ᱡᱟᱦᱟᱸ ᱫᱷᱟᱨᱮ ᱨᱮ ᱛᱟᱦᱮᱸ ᱠᱟᱱᱟ, ᱢᱤᱫ ᱥᱮᱫ ᱨᱮ ᱛᱟᱦᱮᱸ ᱠᱟᱱᱟ, ᱚᱱᱟ ᱢᱤᱫᱴᱮᱱ ᱢᱚᱴᱟ ᱴᱷᱮᱸᱜᱟ ᱚᱱᱟ ᱥᱟᱵ ᱠᱟᱛᱮ ᱩᱱᱤᱭᱟᱜ ᱵᱚᱦᱚᱜ ᱨᱮ, ᱟᱡ ᱵᱟᱵᱟ ᱵᱚᱦᱚᱜ ᱨᱮ ᱫᱟᱞ ᱠᱮᱜᱼᱟᱭ, ᱫᱟᱞ ᱠᱮᱫᱮᱭᱟ ᱵᱚᱦᱚᱜ ᱨᱮ᱾ इससे कैप्टन जमीन पर गिर पड़ा और उसके सिर से खून निकलने लगा। ᱡᱳᱨ ᱛᱮ ᱫᱟᱞ ᱠᱮᱫᱮ ᱠᱷᱟᱱ ᱤᱭᱟᱹ ᱵᱷᱤᱸᱫᱟᱹᱲ ᱮᱱᱟᱭ, ᱵᱷᱤᱸᱫᱟᱹᱲ ᱠᱟᱛᱮ ᱚᱱᱮ ᱢᱟᱭᱟᱝ ᱡᱚᱨᱚᱜ ᱫᱷᱩᱨᱟᱹᱣ ᱮᱱᱟ᱾ आरोपी की माँ बीच बचाव करने के लिए पहुंची थी, उसके बेटे ने उसे धक्का देकर गिरा दिया। ᱟᱡ ᱜᱚ ᱚᱸᱰᱮ ᱵᱟᱧᱪᱟᱣ ᱫᱮ ᱠᱟᱱ ᱛᱟᱦᱮᱸ ᱟᱡ ᱵᱟᱵᱟ, ᱩᱱᱤ ᱦᱚᱸ ᱫᱷᱟᱠᱞᱟᱣ ᱠᱟᱛᱮ ᱩᱱᱤ ᱚᱪᱚᱜ ᱠᱮᱫᱮᱭᱟ᱾ इस पर वह चिल्लाने लगी। ऐसे में कुछ ही दूर खड़ी हरि पुत्र नंटू और दलीचंद पुत्र कांति पहुंचे। ᱵᱟᱨᱭᱟ ᱚᱸᱰᱮ ᱠᱤᱱ ᱦᱮᱡ ᱮᱱᱟ᱾ दोनों ने कैप्टन को संभाला और उनके परिजनों की मदद से अस्पताल ले गए। यहाँ पर डॉक्टर ने कैप्टन को मृत घोषित कर दिया। ᱛᱚ ᱱᱚᱜᱼᱚ ᱱᱚᱝᱠᱟ ᱡᱚᱠᱷᱚᱱ ᱟᱡ ᱜᱚ ᱩᱱᱤ ᱵᱟᱧᱪᱟᱣ ᱞᱟᱹᱜᱤᱫ ᱪᱟᱞᱟᱜ ᱠᱟᱱ ᱛᱟᱦᱮᱱᱟ, ᱛᱚ ᱩᱱᱤ ᱦᱚᱸ ᱫᱷᱟᱠᱠᱟ ᱠᱟᱛᱮ ᱧᱩᱨᱩ ᱠᱮᱫᱮᱭᱟ, ᱴᱷᱮᱞᱟᱣ ᱠᱟᱛᱮ ᱧᱩᱨᱩ ᱠᱮᱫᱮᱭᱟ᱾ ᱛᱚ ᱚᱸᱰᱮ ᱟᱨ ᱵᱟᱨᱭᱟ ᱠᱤᱱ ᱦᱮᱡ ᱮᱱᱟ, ᱛᱚ ᱩᱱᱠᱤᱱ ᱠᱮᱯᱥᱟᱱ, ᱵᱟᱨᱭᱟ ᱠᱚᱲᱟ ᱜᱤᱫᱽᱨᱟᱹ ᱠᱤᱱ ᱦᱮᱡ ᱮᱱᱟ, ᱩᱱᱠᱤᱱ ᱠᱮᱯᱥᱟᱱ ᱥᱮ ᱩᱱᱤ ᱟᱡ ᱵᱟᱵᱟ, ᱩᱱᱤ ᱠᱤᱱ ᱥᱟᱵ ᱠᱮᱫᱮᱭᱟ ᱠᱤᱱ ᱟᱨ ᱛᱟᱭᱚᱢ ᱛᱮ ᱦᱚᱥᱯᱤᱴᱟᱞ ᱠᱚ ᱤᱫᱤ ᱠᱮᱫᱮᱭᱟ, ᱢᱮᱱᱠᱷᱟᱱ ᱦᱟᱥᱯᱟᱛᱟᱞ ᱨᱮᱜᱮ ᱩᱱᱤ ᱫᱚᱭ ᱜᱚᱡ ᱮᱱᱟ᱾ ᱛᱚ ᱱᱚᱜᱼᱚ ᱱᱚᱝᱠᱟ ᱜᱟᱛᱮ ᱠᱚ, ᱢᱤᱫᱴᱮᱱ ᱟᱹᱰᱤ ᱫᱩᱠ ᱜᱷᱚᱴᱱᱟ ᱡᱮ ᱟᱡ ᱵᱟᱵᱟ ᱜᱮ ᱩᱱᱤ ᱫᱟᱞ ᱜᱚᱡ ᱠᱮᱫᱮᱭᱟ᱾ ᱛᱚ ᱱᱚᱣᱟ ᱫᱚ ᱤᱧ ᱫᱚ ᱱᱚᱣᱟᱧ ᱢᱮᱱᱟ ᱡᱮ ᱱᱚᱣᱟ ᱫᱚ ᱮᱠᱫᱚᱢ ᱯᱩᱨᱟᱹᱯᱩᱨᱤ ᱱᱚᱣᱟ ᱫᱚ ᱦᱟᱺᱰᱤ ᱠᱷᱟᱹᱛᱤᱨ ᱛᱮᱜᱮ ᱦᱩᱭ ᱠᱟᱱᱟ᱾ ᱪᱮᱫᱟᱜ ᱥᱮ ᱩᱱᱤ ᱡᱩᱫᱤ ᱦᱟᱺᱰᱤ ᱵᱟᱭ ᱧᱩ ᱠᱟᱜ ᱠᱮᱭᱟ, ᱯᱟᱹᱨᱣᱟᱹ ᱵᱟᱭ ᱧᱩ ᱠᱟᱜ ᱠᱮᱭᱟ, ᱵᱟᱭ ᱢᱟᱛᱟᱞ ᱠᱚᱜ ᱠᱮᱭᱟ, ᱦᱩᱭ ᱫᱟᱲᱮᱭᱟᱜᱼᱟ ᱩᱱᱟᱹᱜ ᱫᱚ ᱩᱱᱤ ᱫᱚ ᱵᱟᱭ ᱠᱟᱹᱢᱤ ᱠᱮᱭᱟ, ᱩᱱᱟᱹᱜ ᱩᱥᱟᱹᱨᱟ ᱫᱚ ᱫᱟᱞ ᱫᱚ ᱵᱟᱭ ᱫᱟᱞ ᱠᱮᱭᱟ᱾ ᱦᱮᱸ, ᱡᱷᱚᱜᱽᱲᱟ ᱠᱚᱜᱼᱟ ᱠᱤᱱ, ᱢᱚᱪᱟ ᱛᱮᱠᱤᱱ ᱡᱷᱚᱜᱽᱲᱟ ᱠᱚᱜᱼᱟ, ᱢᱮᱱᱠᱷᱟᱱ ᱫᱟᱞ ᱫᱚ ᱵᱟᱭ ᱫᱟᱞ ᱠᱮᱭᱟ᱾ ᱛᱚ ᱱᱚᱜᱼᱚ ᱱᱚᱝᱠᱟ ᱟᱵᱚᱣᱟᱜ ᱥᱚᱢᱟᱡᱽ ᱨᱮ ᱦᱟᱺᱰᱤ ᱠᱷᱟᱹᱛᱤᱨ ᱛᱮ ᱟᱹᱰᱤ ᱵᱟᱹᱲᱤᱡ ᱜᱮ ᱦᱩᱭᱩᱜ ᱠᱟᱱᱟ᱾ ᱮᱠᱮᱱ ᱱᱚᱣᱟ ᱫᱚ ᱢᱤᱫ ᱥᱚᱢᱟᱡᱽ, ᱢᱤᱫ ᱯᱚᱨᱤᱵᱟᱨ ᱨᱮᱱᱟᱜ ᱠᱟᱛᱷᱟ ᱫᱚ ᱵᱟᱝ ᱠᱟᱱᱟ, ᱢᱤᱫ ᱜᱷᱟᱨᱚᱸᱡᱽ ᱨᱮᱱᱟᱜ ᱠᱟᱛᱷᱟ ᱫᱚ ᱵᱟᱝ ᱠᱟᱱᱟ᱾ ᱱᱚᱣᱟ ᱫᱚ ᱯᱩᱨᱟᱹ ᱵᱷᱟᱨᱚᱛ ᱫᱤᱥᱚᱢ ᱨᱮ ᱥᱮ ᱯᱩᱨᱟᱹ ᱣᱟᱨᱞᱰ ᱨᱮᱜᱮ ᱱᱚᱝᱠᱟ ᱦᱟᱺᱰᱤ ᱯᱟᱹᱣᱨᱟᱹ ᱠᱷᱟᱹᱛᱤᱨ ᱛᱮ ᱱᱚᱝᱠᱟ ᱵᱟᱹᱲᱤᱡ ᱦᱩᱭᱩᱜ ᱠᱟᱱᱟ᱾ ᱟᱨ ᱟᱥᱚᱠᱟᱭᱛᱮ ᱟᱵᱚ ᱥᱚᱢᱟᱡᱽ ᱨᱮᱫᱚ ᱟᱹᱰᱤ ᱡᱟᱹᱥᱛᱤ ᱜᱮ ᱦᱩᱭᱩᱜ ᱠᱟᱱᱟ᱾ ᱟᱨ ᱚᱱᱟ ᱥᱟᱶᱛᱮ ᱟᱵᱚ ᱥᱚᱢᱟᱡᱽ ᱨᱮᱱ ᱪᱮᱫ ᱦᱩᱭᱩᱜ ᱠᱟᱱᱟ, ᱠᱟᱢᱟᱣ ᱨᱮᱦᱚᱸ ᱵᱟᱵᱚᱱ ᱛᱟᱦᱮᱱ ᱠᱟᱱᱟ, ᱡᱟᱦᱟᱸᱭ ᱠᱚᱲᱟ ᱠᱚᱠᱚ ᱛᱟᱦᱮᱱ ᱠᱟᱱᱟ ᱩᱱᱠᱩ ᱦᱚᱸ ᱠᱟᱢᱟᱣ ᱨᱮ ᱵᱟᱠᱚ ᱛᱟᱦᱮᱱ ᱠᱟᱱᱟ᱾ ᱚᱱᱟ ᱠᱷᱟᱹᱛᱤᱨ ᱛᱮ ᱪᱤᱠᱟᱹᱜ ᱠᱟᱱᱟ ᱡᱮ ᱩᱱᱤ ᱴᱷᱮᱱ ᱯᱩᱭᱥᱟᱹ ᱵᱟᱝ ᱛᱟᱦᱮᱱ ᱠᱷᱟᱱ ᱫᱚ ᱩᱱᱤ ᱦᱟᱱᱟ ᱱᱚᱣᱟ ᱨᱮ ᱯᱩᱭᱥᱟᱹ ᱫᱚᱨᱠᱟᱨᱮᱭᱟ, ᱛᱚ ᱟᱡ ᱜᱚ ᱟᱡ ᱵᱟᱵᱟᱣᱟᱜ ᱡᱟᱦᱟᱸ ᱯᱮᱱᱥᱚᱱ ᱴᱟᱠᱟ ᱛᱟᱦᱮᱱᱟ ᱚᱱᱟ ᱠᱚᱨᱮ ᱱᱚᱡᱚᱨ ᱛᱟᱦᱮᱱ ᱛᱟᱭᱟ, ᱩᱱᱤ ᱜᱮ ᱠᱚᱭᱮᱭᱟ, ᱡᱟᱦᱟᱱᱟᱜ ᱦᱟᱱᱟ ᱱᱟᱣᱟ ᱞᱟᱹᱜᱤᱫ ᱦᱚᱸ ᱩᱱᱤ ᱜᱮ ᱠᱚᱭᱮᱭᱟ ᱟᱨ ᱩᱱᱤ ᱨᱟᱹᱜᱤᱭ ᱵᱩᱡᱷᱟᱹᱣᱟ᱾ ᱛᱚ ᱩᱯᱟᱹᱭ ᱫᱚ ᱱᱚᱣᱟ ᱠᱟᱱᱟ ᱡᱮ ᱟᱵᱚ ᱥᱚᱢᱟᱡᱽ ᱨᱮᱱ ᱦᱚᱲ ᱦᱟᱺᱰᱤ ᱯᱟᱹᱣᱨᱟᱹ ᱧᱩ ᱫᱚ ᱮᱠᱟᱞ ᱛᱮᱵᱚᱱ ᱵᱟᱹᱜᱤ ᱢᱟ ᱟᱨ ᱯᱩᱭᱥᱟᱹ ᱠᱟᱢᱟᱣ ᱨᱮᱵᱚᱱ ᱪᱷᱩᱴᱟᱹᱜ ᱢᱟ᱾ ᱦᱟᱺᱰᱤ ᱯᱟᱹᱣᱨᱟᱹ ᱧᱩ ᱮᱠᱟᱞ ᱛᱮᱵᱚᱱ ᱵᱟᱹᱜᱤ ᱢᱟ ᱟᱨ ᱯᱩᱭᱥᱟᱹ ᱠᱟᱢᱟᱣ ᱨᱮᱵᱚᱱ ᱪᱷᱩᱴᱟᱹᱜ ᱢᱟ᱾ ᱟᱞᱛᱩ ᱯᱷᱟᱞᱛᱩ ᱴᱟᱭᱤᱢ ᱫᱚ ᱵᱟᱝ ᱵᱤᱛᱟᱹᱣ ᱠᱟᱛᱮ ᱠᱟᱹᱢᱤ ᱨᱮᱜᱮ ᱵᱚᱱ ᱛᱟᱦᱮᱱ ᱢᱟ, ᱛᱚᱵᱮ ᱜᱮ ᱟᱵᱚᱣᱟᱜ ᱥᱚᱢᱟᱡᱽ ᱥᱩᱫᱷᱟᱹᱨ ᱫᱟᱲᱮᱭᱟᱜᱼᱟ᱾ ᱟᱨ ᱵᱟᱠᱷᱟᱱ ᱱᱚᱝᱠᱟ ᱜᱮ ᱟᱨᱦᱚᱸ ᱵᱟᱹᱲᱤᱡ ᱥᱮᱫ ᱪᱟᱞᱟᱣ ᱤᱫᱤᱜ ᱛᱟᱵᱚᱱᱟ᱾ ᱛᱚᱵᱮ ᱴᱷᱤᱠ ᱜᱮᱭᱟ, ᱱᱤᱭᱟᱹ ᱜᱮ ᱱᱤᱛᱟᱜ ᱵᱷᱤᱰᱤᱭᱳ ᱨᱮᱫᱚ ᱛᱟᱦᱮᱸ ᱠᱟᱱᱟ᱾ ᱢᱟ ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ ᱟᱨ ᱱᱚᱣᱟ ᱵᱷᱤᱰᱤᱭᱳ ᱵᱟᱵᱚᱫ ᱛᱮ ᱟᱯᱮᱭᱟᱜ ᱪᱮᱫ ᱵᱤᱪᱟᱹᱨ ᱢᱮᱱᱟᱜᱼᱟ ᱥᱮ ᱱᱚᱣᱟ ᱜᱷᱚᱴᱚᱱᱟ ᱡᱟᱦᱟᱸ ᱦᱩᱭᱱᱟ ᱚᱱᱟ ᱵᱟᱵᱚᱫ ᱛᱮ ᱪᱮᱫ ᱵᱤᱪᱟᱹᱨ ᱢᱮᱱᱟᱜᱼᱟ ᱚᱱᱟ ᱦᱚᱸ ᱟᱯᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱥᱟᱱᱟᱢ ᱠᱚ ᱢᱩᱪᱟᱹᱫ ᱡᱚᱦᱟᱨ᱾